ᱟᱞᱟᱢ ᱠᱟᱛᱤᱞ ᱫᱟᱜ ᱨᱮ ᱯᱷᱤᱫᱟ ᱢᱤᱱᱟᱹᱧᱟ ᱤᱧ ᱪᱮᱫᱟᱜ? ᱫᱩᱞᱟᱹᱲ ᱨᱮ ᱫᱷᱳᱠᱟ ᱢᱮᱱᱟᱜ ᱵᱟᱰᱟᱭ ᱛᱩᱞᱩᱡ ᱤᱧ ᱫᱩᱞᱟᱹᱲ ᱥᱟᱱᱟᱭᱤᱧ ᱠᱟᱱ ᱪᱮᱫᱟᱜ? ᱡᱷᱟᱨᱱᱟ ᱫᱟᱜ ᱞᱮᱠᱟ ᱜᱟᱛᱮ ᱤᱧ ᱢᱟ ᱟᱹᱛᱩ ᱪᱟᱞᱟᱜ ᱥᱟᱱᱟᱧᱟ, ᱟᱢ ᱥᱟᱶ ᱫᱚ ᱢᱤᱫᱚᱜ ᱥᱟᱱᱟᱧᱟ, ᱟᱢ ᱥᱟᱶ᱾ ᱥᱚᱵ ᱜᱟᱛᱮ ᱠᱚ, ᱯᱷᱟᱭᱱᱟᱞᱤ ᱵᱷᱤᱰᱤᱭᱳ ᱯᱮ ᱧᱮᱞ ᱠᱮᱫᱟ, ᱟᱹᱰᱤ ᱛᱮᱫ ᱨᱳᱢᱟᱱᱥᱤᱠ ᱟᱨ ᱵᱟᱹᱲᱤᱡ ᱥᱮᱨᱮᱧ ᱠᱟᱱᱟ, ᱡᱟᱦᱟᱸ ᱛᱟᱹᱠᱤᱱ ᱥᱮᱨᱮᱧ ᱠᱮᱫᱟ ᱟᱥᱚᱯ ᱴᱩᱰᱩ᱾ ᱳᱠᱮ, ᱥᱚᱵ ᱜᱟᱛᱮ ᱠᱚ, ᱟᱹᱰᱤ ᱛᱮᱫ ᱨᱳᱢᱟᱱᱥᱤᱠ ᱵᱟᱹᱲᱤᱡ ᱥᱮᱨᱮᱧ ᱠᱮᱫᱟ, ᱡᱟᱦᱟᱸᱭ ᱥᱮᱨᱮᱧ ᱠᱮᱫᱟ ᱩᱱᱤ ᱠᱟᱱᱟ ᱟᱥᱚᱯ ᱴᱩᱰᱩ᱾ ᱳᱠᱮ, ᱟᱨ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱦᱤᱨᱳ ᱦᱤᱨᱳᱭᱤᱱ ᱠᱤᱱ ᱠᱟᱹᱢᱤ ᱠᱮᱫᱟ, ᱩᱱᱠᱤᱱ ᱫᱚ ᱠᱟᱱᱟ ᱠᱤᱱ ᱟᱥᱚᱯ ᱴᱩᱰᱩ ᱮᱥ ᱢᱟᱥᱩᱢ ᱥᱤᱝ᱾ ᱳᱠᱮ, ᱟᱹᱰᱤ ᱛᱮᱫ ᱨᱳᱢᱟᱱᱥᱤᱠ ᱵᱟᱹᱲᱤᱡ ᱥᱮᱨᱮᱧ ᱨᱮ᱾ ᱳᱠᱮ, ᱟᱨ ᱱᱤᱭᱟᱹ ᱵᱷᱤᱰᱤᱭᱳ ᱨᱮ ᱡᱟᱦᱟᱸᱭ ᱰᱟᱭᱨᱮᱠᱥᱚᱱ ᱡᱟᱹᱱᱤ ᱰᱟᱱᱥ ᱞᱟᱹᱭ ᱪᱮᱫ ᱤᱱᱠᱟᱹ ᱥᱮ ᱚᱱᱠᱟ ᱚᱱᱠᱟ ᱥᱮ ᱱᱤᱝᱠᱟᱹ ᱦᱤᱞᱟᱹᱜ ᱯᱮ ᱛᱚᱵᱮ ᱠᱚ, ᱩᱱᱤ ᱫᱚ ᱠᱟᱱᱟᱭ ᱵᱤᱱᱳᱫ ᱮᱥ ᱥᱚᱧᱡᱚᱭ᱾ ᱱᱩᱠᱤᱱ ᱵᱟᱱᱟ ᱦᱚᱲ ᱞᱟᱹᱜᱤᱫ ᱠᱤᱱ ᱰᱟᱭᱨᱮᱠᱥᱚᱱ ᱠᱟᱫᱟ, ᱭᱟᱱᱤ ᱥᱴᱳᱨᱤ ᱠᱤᱱ ᱠᱨᱤᱭᱮᱴ ᱠᱟᱫᱟ᱾ ᱳᱠᱮ, ᱟᱨ ᱜᱟᱛᱮ ᱠᱚ, ᱱᱤᱭᱟᱹ ᱵᱷᱤᱰᱤᱭᱳ ᱡᱟᱦᱟᱸᱭ ᱢᱤᱭᱩᱡᱤᱠ ᱥᱟᱵ ᱥᱟᱯᱲᱟᱣ ᱠᱟᱫᱟ, ᱡᱟᱦᱟᱸ ᱫᱚ ᱥᱮᱨᱮᱧ ᱠᱤᱱ ᱥᱟᱵ ᱥᱟᱯᱲᱟᱣ ᱠᱟᱫᱟ, ᱩᱱᱤ ᱫᱚ ᱠᱟᱱᱟᱭ ᱠᱮᱵᱤᱱ ᱦᱮᱢᱵᱨᱚᱢ, ᱡᱟᱦᱟᱸ ᱫᱚ ᱟᱹᱰᱤ ᱵᱟᱹᱲᱤᱡ ᱨᱳᱢᱟᱱᱴᱤᱠ ᱢᱤᱭᱩᱡᱤᱠ ᱫᱟᱲᱮᱭᱟᱜ ᱠᱟᱱᱟᱭ᱾ ᱟᱨ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱨᱟᱭᱴᱟᱨ ᱭᱟᱱᱤ ᱥᱮᱨᱮᱧ ᱚᱞ ᱠᱟᱫ ᱛᱟᱵᱚᱱ, ᱩᱱᱤ ᱫᱚ ᱠᱟᱱᱟᱭ ᱟᱥᱚᱯ ᱴᱩᱰᱩ ᱜᱮ᱾ ᱳᱠᱮ, ᱥᱚᱛᱛᱚ ᱜᱟᱛᱮ ᱠᱚ, ᱱᱤᱭᱟᱹ ᱨᱮ ᱡᱟᱦᱟᱸᱭ ᱯᱚᱭᱥᱟᱭ ᱠᱷᱚᱨᱪᱟ ᱠᱟᱫᱟ ᱟᱹᱰᱤ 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 ᱡᱟᱹᱥᱛᱤ, ᱡᱟᱦᱟᱸ ᱫᱚ ᱦᱩᱭᱩᱜ ᱵᱟᱹᱲᱤᱡ ᱵᱟᱹᱲᱤᱡ ᱥᱴᱟᱨ ᱮᱞᱵᱟᱢ, ᱵᱟᱹᱲᱤᱡ ᱵᱟᱹᱲᱤᱡ ᱥᱴᱟᱨ ᱟᱨ ᱮᱠᱴᱟᱨ ᱟᱹᱜᱩᱭᱮᱫ ᱠᱟᱱ ᱛᱟᱠᱚ, ᱩᱱᱠᱤᱱ ᱫᱚ ᱠᱟᱱᱟ ᱠᱤᱱ, ᱩᱱᱤ ᱫᱚ ᱠᱟᱱ ᱛᱟᱵᱚᱱᱟ ᱨᱤᱢᱤᱠᱥ ᱴᱩᱰᱩ᱾ ᱩᱱᱤ ᱜᱮ ᱱᱤᱭᱟᱹ ᱵᱷᱤᱰᱤᱭᱳ ᱡᱚᱵᱮ ᱯᱚᱭᱥᱟ ᱠᱷᱚᱨᱪᱟᱜ ᱠᱟᱱᱟ, ᱠᱷᱚᱨᱪᱟ ᱪᱩᱠᱟᱹᱣ ᱠᱟᱱᱟ, ᱱᱩᱭ ᱜᱮ ᱡᱚᱛᱚ ᱯᱚᱭᱥᱟᱭ ᱠᱷᱚᱨᱪᱟᱭᱮᱫ ᱠᱟᱱᱟ᱾ ᱳᱠᱮ᱾ ᱤᱧ ᱫᱚ ᱡᱩᱨᱤᱧ ᱪᱟᱞᱟᱜ ᱠᱟᱱᱟ ᱵᱟᱨᱦᱮ ᱫᱤᱥᱚᱢ ᱱᱟᱞᱦᱟ, ᱛᱷᱚᱲᱟ ᱫᱤᱱ ᱤᱥᱠᱟᱨ ᱛᱟᱦᱮᱸ ᱠᱚᱜ ᱢᱮ᱾ ᱤᱧ ᱫᱚ ᱡᱩᱨᱤᱧ ᱪᱟᱞᱟᱜ ᱠᱟᱱᱟ ᱵᱟᱨᱦᱮ ᱫᱤᱥᱚᱢ ᱱᱟᱞᱦᱟ, ᱛᱷᱚᱲᱟ ᱫᱤᱱ ᱤᱥᱠᱟᱨ ᱛᱟᱦᱮᱸ ᱠᱚᱜ ᱢᱮ᱾ ᱥᱚᱛᱛᱚ ᱜᱟᱛᱮ ᱠᱚ, ᱯᱷᱟᱭᱱᱟᱞᱤ ᱵᱷᱤᱰᱤᱭᱳ ᱯᱮ ᱧᱮᱞ ᱠᱮᱫᱟ᱾ ᱳᱠᱮ, ᱛᱚᱵᱮ ᱱᱤᱭᱟᱹ ᱵᱷᱤᱰᱤᱭᱳ ᱡᱟᱦᱟᱸᱭ ᱯᱚᱭᱥᱟ ᱠᱷᱚᱨᱪᱟ ᱠᱟᱫᱟ, ᱩᱱᱤ ᱠᱚᱫᱚ ᱠᱟᱱᱟ ᱦᱮᱢᱟᱱᱛ ᱠᱤᱥᱠᱩ᱾ ᱳᱠᱮ, ᱟᱨ ᱱᱤᱭᱟᱹ ᱵᱷᱤᱰᱤᱭᱳ ᱡᱟᱦᱟᱸᱭ ᱥᱮᱨᱮᱧ ᱠᱮᱫ ᱛᱟᱵᱚᱱᱟ, ᱩᱱᱠᱤᱱ ᱫᱚ ᱠᱟᱱᱟ ᱠᱤᱱ ᱥᱴᱤᱯᱷᱮᱱ ᱴᱩᱰᱩ ᱮᱥ ᱥᱩᱱᱤᱛᱟ ᱦᱟᱸᱥᱫᱟ᱾ ᱱᱩᱠᱤᱱ ᱵᱟᱱᱟ ᱦᱚᱲ ᱞᱟᱹᱜᱤᱫ ᱛᱮ ᱦᱤᱨᱳ, ᱱᱩᱠᱤᱱ ᱵᱟᱱᱟ ᱦᱚᱲ ᱞᱟᱹᱜᱤᱫ ᱛᱮᱠᱤᱱ ᱥᱮᱨᱮᱧ ᱠᱟᱫᱟ᱾ ᱳᱠᱮ, ᱟᱨ ᱠᱤᱱᱛᱩ ᱱᱤᱭᱟᱹ ᱵᱷᱤᱰᱤᱭᱳ ᱡᱟᱦᱟᱸᱭ ᱢᱤᱭᱩᱡᱤᱠ ᱮ ᱥᱟᱯᱲᱟᱣ ᱠᱟᱫᱟ, ᱥᱮᱨᱮᱧ ᱠᱤᱱ ᱥᱟᱵ ᱥᱟᱯᱲᱟᱣ ᱠᱟᱫᱟ, ᱩᱱᱤ ᱠᱟᱱᱟ ᱯᱨᱤᱛᱚᱥ ᱢᱩᱨᱢᱩ᱾ ᱳᱠᱮ, ᱥᱳ ᱟᱨ ᱠᱤᱱᱛᱩ ᱱᱤᱭᱟᱹ ᱵᱷᱤᱰᱤᱭᱳ ᱡᱟᱦᱟᱸᱭ ᱥᱮᱨᱮᱧ ᱡᱟᱹᱱᱤᱡ ᱨᱟᱭᱴᱟᱨ ᱠᱟᱫ ᱛᱟᱵᱚᱱᱟ, ᱩᱱᱤ ᱠᱟᱱ ᱛᱟᱵᱚᱱᱟᱭ ᱥᱟᱱᱤ ᱴᱩᱰᱩ, ᱱᱩᱭ ᱜᱮ ᱱᱤᱭᱟᱹ ᱵᱷᱤᱰᱤᱭᱳ ᱨᱮᱱᱟᱜ ᱥᱮᱨᱮᱧ ᱮ ᱚᱞ ᱠᱟᱫ ᱛᱟᱵᱚᱱᱟ᱾ ᱳᱠᱮ, ᱟᱨ ᱠᱤᱱᱛᱩ ᱱᱤᱭᱟᱹ ᱵᱷᱤᱰᱤᱭᱳ ᱡᱟᱦᱟᱸᱭ ᱦᱤᱨᱳ ᱟᱨ ᱦᱤᱨᱳᱭᱤᱱ ᱯᱮ ᱧᱮᱞᱮᱫ ᱠᱚᱣᱟ, ᱩᱱᱠᱤᱱ ᱠᱟᱱᱟ ᱠᱤᱱ ᱥᱩᱵᱷᱟᱥ ᱠᱤᱥᱠᱩ ᱟᱨ ᱡᱩᱞᱤ ᱦᱮᱢᱵᱨᱚᱢ, ᱱᱩᱠᱤᱱ ᱵᱟᱱᱟ ᱦᱚᱲ ᱛᱮ ᱦᱤᱨᱳᱭᱤᱱ ᱠᱚ ᱠᱟᱹᱢᱤ ᱦᱚᱪᱚ ᱠᱟᱱᱟ᱾ ᱳᱠᱮ, ᱟᱨ ᱠᱤᱱᱛᱩ ᱱᱤᱭᱟᱹ ᱵᱷᱤᱰᱤᱭᱳ ᱡᱟᱦᱟᱸ ᱰᱟᱭᱨᱮᱠᱥᱚᱱ ᱱᱤᱝᱠᱟᱹ ᱥᱮ ᱚᱱᱠᱟ ᱚᱱᱠᱟ ᱥᱮ ᱱᱤᱝᱠᱟᱹ ᱦᱤᱞᱟᱹᱜ ᱯᱮ ᱡᱚᱭ ᱞᱟᱹᱭ ᱪᱮᱫ ᱠᱟᱜ ᱠᱤᱱ ᱦᱤᱨᱳ ᱦᱤᱨᱳᱭᱤᱱ ᱛᱟᱠᱚ, ᱩᱱᱤ ᱠᱟᱱ ᱛᱟᱵᱚᱱᱟ ᱟᱫᱤᱛᱭᱚ ᱨᱟᱡᱽ ᱢᱩᱨᱢᱩ᱾ ᱳᱠᱮ, ᱥᱳ ᱟᱨ ᱠᱤᱱᱛᱩ ᱱᱤᱭᱟᱹ ᱵᱷᱤᱰᱤᱭᱳ ᱡᱟᱦᱟᱸᱭ ᱠᱮᱢᱮᱨᱟ ᱠᱟᱫᱟ, ᱩᱱᱤ ᱠᱟᱱ ᱛᱟᱵᱚᱱᱟ ᱱᱟᱨᱮᱥ, ᱩᱱᱤ ᱫᱚ ᱠᱟᱱ ᱛᱟᱵᱚᱱᱟ ᱱᱟᱨᱮᱥ᱾ ᱳᱠᱮ᱾ ᱵᱟᱨᱦᱮ ᱫᱤᱥᱚᱢ ᱱᱟᱞᱦᱟ, ᱛᱷᱚᱲᱟ ᱫᱤᱱ ᱤᱥᱠᱟᱨ ᱛᱟᱦᱮᱸ ᱠᱚᱜ ᱢᱮ᱾ ᱱᱤᱭᱟᱹ ᱠᱚᱨᱮᱱᱟᱜ ᱯᱷᱩᱞ ᱵᱷᱤᱰᱤᱭᱳ ᱧᱮᱞ ᱥᱮᱫ ᱯᱮ ᱦᱚᱸᱜᱼᱚᱭ ᱱᱤᱭᱟᱹ ᱪᱮᱱᱮᱞ ᱨᱮ ᱪᱟᱞᱟᱣ ᱠᱟᱛᱮ ᱧᱮᱞ ᱥᱟᱵᱥᱠᱨᱟᱭᱤᱵ ᱠᱟᱛᱮ ᱵᱤᱞᱠᱩᱞ ᱯᱷᱨᱤ ᱵᱷᱤᱰᱤᱭᱳ ᱧᱮᱞ ᱫᱟᱲᱮᱭᱟᱜᱼᱟ᱾ ᱚᱠᱚᱭ ᱯᱮ ᱥᱮ ᱵᱟᱝ ᱜᱟᱛᱮ ᱠᱚ, ᱵᱷᱤᱰᱤᱭᱳ ᱢᱚᱡᱽ ᱯᱮ ᱞᱟᱭᱤᱠ ᱯᱮ, ᱰᱤᱥᱞᱟᱭᱤᱠ ᱯᱮ, ᱦᱤᱡᱩᱜ ᱵᱮᱞᱟ ᱵᱷᱤᱰᱤᱭᱳ ᱧᱮᱞ ᱯᱮ ᱥᱟᱵᱥᱠᱨᱟᱭᱤᱵ ᱠᱟᱛᱮ ᱥᱟᱱ ᱥᱟᱱ ᱢᱮᱱᱟᱜ ᱭᱟᱨ᱾ ᱪᱩᱨᱤᱧ ᱯᱟᱨᱟᱠᱚᱜ ᱠᱟᱱ, ᱜᱟᱢᱪᱷᱟ ᱨᱮ ᱜᱮᱫ ᱠᱟᱛᱮ ᱴᱟᱠᱟᱧ ᱠᱩᱞᱟ᱾ ᱢᱤᱫ ᱛᱷᱟᱹᱨᱤ ᱨᱮ ᱡᱚᱢ ᱦᱚᱲ, ᱢᱤᱫ ᱯᱟᱨᱠᱚᱢ ᱨᱮ ᱜᱤᱛᱤᱡ ᱦᱚᱲ, ᱛᱷᱚᱲᱟ ᱫᱤᱱ ᱞᱟᱹᱜᱤᱫ ᱡᱩᱨᱤᱧ ᱯᱟᱨᱟᱠᱚᱜ ᱠᱟᱱ, ᱜᱟᱢᱪᱷᱟ ᱨᱮ ᱜᱮᱫ ᱠᱟᱛᱮ ᱴᱟᱠᱟᱧ ᱠᱩᱞᱟ᱾ ᱵᱩᱡᱷᱟᱹᱣ ᱡᱚᱛᱚᱱ ᱠᱷᱟᱹᱛᱤᱨ ᱛᱮ ᱵᱟᱨ ᱯᱮ ᱜᱚᱴᱮᱡ ᱜᱷᱤᱨᱱᱤ ᱦᱚᱸᱠᱚ ᱵᱟᱹᱜᱤᱭᱟᱜ ᱵᱚᱱ᱾ ᱵᱩᱡᱷᱟᱹᱣ ᱡᱚᱛᱚᱱ ᱠᱷᱟᱹᱛᱤᱨ ᱛᱮ ᱵᱟᱨ ᱯᱮ ᱜᱚᱴᱮᱡ ᱜᱷᱤᱨᱱᱤ ᱦᱚᱸᱠᱚ ᱵᱟᱹᱜᱤᱭᱟᱜ ᱵᱚᱱ᱾